ᱥᱟᱱᱛᱟᱞᱤ ᱥᱟᱶᱦᱮᱫ ᱟᱠᱷᱲᱟ ᱨᱮ ᱡᱚᱛᱚ ᱠᱚ ᱡᱚᱦᱟᱨ᱾ ᱱᱤᱛᱚᱜ ᱫᱚ ᱢᱟᱱᱚᱛᱟᱱ ᱚᱱᱚᱞᱤᱭᱟᱹ ᱨᱚᱢᱮᱥ ᱪᱚᱱᱫᱨᱚ ᱠᱤᱥᱠᱩ ᱚᱞᱟᱜ ᱥᱟᱱᱛᱟᱲ ᱞᱮᱠ ᱟᱹᱨᱤ ᱨᱮᱭᱟᱜ ᱵᱷᱮᱫ ᱯᱩᱛᱷᱤ ᱠᱷᱚᱱ ᱛᱟᱨᱣᱟᱲᱤ ᱫᱟᱜ ᱵᱟᱵᱚᱛ ᱵᱚᱱ ᱟᱸᱡᱚᱢᱟ᱾ ᱛᱟᱨᱣᱟᱲᱤ ᱫᱟᱜ ᱫᱚ ᱪᱮᱫᱟᱜ ᱠᱚ ᱡᱚᱨᱚᱭᱟ? ᱵᱟᱯᱞᱟ ᱨᱮ ᱡᱚᱜᱽᱢᱟᱹᱡᱷᱤ ᱫᱚ ᱵᱟᱲᱜᱮ ᱫᱩᱣᱟᱹᱨ ᱥᱮ ᱨᱟᱪᱟᱨᱮ ᱢᱤᱫᱴᱮᱱ ᱜᱷᱟᱰᱞᱟᱜ ᱮ ᱞᱟ ᱚᱪᱚ ᱠᱚᱣᱟ᱾ ᱚᱱᱟ ᱜᱷᱟᱰᱞᱟᱜ ᱪᱮᱛᱟᱱ ᱨᱮᱫᱚ ᱯᱩᱨᱩᱵ ᱯᱟᱹᱪᱷᱤᱢ ᱛᱮ ᱵᱟᱨᱭᱟ ᱟᱨᱟᱬ ᱠᱚ ᱫᱚᱦᱚᱭᱟ᱾ ᱡᱟᱶᱟᱭ ᱠᱚᱲᱟ ᱨᱮᱱ ᱟᱯᱟᱛ ᱛᱮᱫ ᱫᱚ ᱯᱩᱨᱩᱵ ᱥᱮᱡ ᱥᱟᱢᱟᱝ ᱠᱟᱛᱮ ᱚᱱᱟᱠᱤᱱ ᱟᱨᱟᱬ ᱨᱮᱭ ᱞᱮᱵᱮᱫᱚᱜᱼᱟ᱾ ᱟᱨ ᱢᱤᱫᱴᱮᱱ ᱛᱟᱨᱣᱟᱲᱤ ᱫᱚ ᱵᱚᱦᱚᱜ ᱪᱚᱴ ᱨᱮ ᱥᱟᱵ ᱠᱟᱜᱼᱟ ᱟᱨ ᱛᱚᱛᱠᱟ ᱥᱮᱡ ᱮ ᱯᱷᱮᱰ ᱚᱪᱚ ᱠᱟᱜᱼᱟ᱾ ᱡᱟᱶᱟᱭ ᱠᱚᱲᱟ ᱫᱚ ᱟᱯᱟᱛ ᱛᱮᱫ ᱛᱟᱭᱚᱢ ᱨᱮ ᱟᱯᱟᱛ ᱥᱮᱡ ᱥᱟᱢᱟᱝ ᱠᱟᱛᱮ ᱟᱨᱟᱬ ᱪᱮᱛᱟᱱ ᱨᱮᱭ ᱫᱩᱲᱩᱵᱼᱟ᱾ ᱤᱱᱟᱹ ᱠᱟᱛᱮ ᱡᱚᱜᱽ ᱢᱟᱹᱡᱷᱤ ᱫᱚ ᱫᱟᱜ ᱵᱟᱯᱞᱟ ᱠᱟᱛᱮ ᱟᱹᱜᱩ ᱟᱠᱟᱫ ᱫᱟᱜ ᱫᱚ ᱞᱚᱴᱟ ᱨᱮ ᱞᱟᱦᱟ ᱨᱮᱜᱮᱭ ᱟᱹᱜᱩ ᱴᱷᱤᱠ ᱟᱠᱟᱫᱼᱟ᱾ ᱚᱱᱟ ᱫᱚ ᱛᱟᱨᱣᱟᱲᱤ ᱨᱮᱭ ᱫᱩᱞᱟ᱾ ᱡᱟᱶᱟᱭ ᱠᱚᱲᱟ ᱫᱚ ᱚᱱᱟ ᱫᱟᱜ ᱟᱸᱡᱽᱞᱤ ᱠᱟᱛᱮ ᱛᱷᱚᱲᱟ ᱫᱚᱭ ᱥᱤᱲᱩᱵᱟ ᱟᱨ ᱵᱚᱦᱚᱜ ᱥᱮᱡ ᱛᱮᱭ ᱡᱚᱫ ᱵᱟᱲᱟ ᱡᱚᱝᱟ᱾ ᱯᱮ ᱫᱚᱢᱮ ᱟᱛᱟᱝᱟ ᱟᱨ ᱥᱤᱲᱩᱵ ᱠᱟᱛᱮ ᱵᱚᱦᱚᱜ ᱥᱮᱡ ᱛᱮᱭ ᱡᱚᱫ ᱵᱟᱲᱟ ᱡᱚᱝᱟ᱾ ᱱᱚᱣᱟ ᱫᱚᱠᱚ ᱚᱱᱠᱟᱭᱮᱫ ᱠᱟᱱ ᱨᱮᱭᱟᱜ ᱢᱟᱱᱮ ᱫᱚ ᱠᱟᱱᱟ, ᱛᱮᱦᱮᱧ ᱠᱷᱚᱱ ᱡᱟᱶᱟᱭ ᱠᱚᱲᱟ ᱫᱚ ᱛᱟᱨᱣᱟᱲᱤ ᱫᱷᱟᱨ ᱞᱮᱠᱟ ᱪᱟᱞᱟᱜ ᱦᱩᱭᱩᱜ ᱛᱟᱭᱟ᱾ ᱛᱮᱦᱮᱧ ᱠᱷᱚᱱ ᱫᱚ ᱡᱟᱶᱟᱭ ᱠᱚᱲᱟ ᱫᱚ ᱮᱠᱟᱞᱮ ᱮᱥᱮᱫ ᱩᱛᱟᱹᱨ ᱮᱱᱟ᱾ ᱦᱟᱱᱛᱮ ᱱᱟᱛᱮ ᱵᱮᱸᱜᱮᱫ ᱵᱟᱲᱟᱭ ᱫᱚ ᱪᱟᱵᱟᱭᱮᱱ ᱛᱟᱭᱟ᱾ ᱮᱠᱮᱱ ᱟᱡ ᱨᱮᱱ ᱵᱟᱹᱦᱩ ᱠᱩᱲᱤ ᱟᱨ ᱟᱹᱠᱤᱱᱟᱜ ᱜᱷᱟᱨᱚᱸᱡᱽ ᱥᱮᱡ ᱜᱮᱭᱮ ᱵᱮᱸᱜᱮᱫᱟ᱾ ᱢᱮᱛᱟᱜ ᱢᱮ, ᱱᱚᱣᱟ ᱛᱟᱨᱣᱟᱲᱤ ᱫᱷᱟᱨ ᱪᱮᱛᱟᱱ ᱛᱮ ᱛᱟᱲᱟᱢ ᱫᱚ ᱛᱤᱱᱟᱹᱜ ᱢᱩᱥᱠᱤᱞᱟ᱾ ᱚᱱᱠᱟ ᱜᱮ ᱛᱟᱲᱟᱢ ᱦᱩᱭᱩᱜ ᱛᱟᱭᱟ᱾ ᱟᱫᱚᱢ ᱦᱚᱲ ᱫᱚ ᱱᱚᱝᱠᱟ ᱦᱚᱸᱠᱚ ᱢᱮᱱᱟ, ᱵᱟᱝᱢᱟ ᱫᱟᱜ ᱫᱚ ᱡᱤᱭᱚᱱ ᱨᱮᱭᱟᱜ ᱪᱤᱱᱦᱟᱹ ᱠᱟᱱᱟ ᱟᱨ ᱛᱟᱨᱣᱟᱲᱤ ᱫᱚ ᱨᱩᱠᱷᱤᱭᱟᱹ ᱥᱮ ᱵᱟᱧᱪᱟᱣᱚᱜ ᱨᱮᱭᱟᱜ ᱪᱤᱱᱦᱟᱹ ᱠᱟᱱᱟ᱾ ᱟᱫᱚ ᱛᱟᱨᱣᱟᱲᱤ ᱫᱟᱜ ᱛᱟᱞᱟᱛᱮ ᱡᱟᱶᱟᱭ ᱠᱚᱲᱟ ᱫᱚ ᱚᱱᱟᱠᱤᱱ ᱵᱟᱱᱟᱨ ᱜᱮᱭᱮ ᱮᱢ ᱚᱪᱚᱜ ᱠᱟᱱᱟ᱾ ᱟᱨᱟᱬ ᱨᱮᱫᱚ ᱪᱮᱫᱟᱜ ᱠᱚ ᱫᱩᱲᱩᱵ ᱚᱪᱚ ᱠᱚᱣᱟ? ᱟᱥᱚᱞ ᱨᱮ ᱡᱟᱶᱟᱭ ᱠᱚᱲᱟ ᱫᱚ ᱰᱟᱝᱨᱟ ᱪᱚᱴ ᱨᱮ ᱫᱩᱲᱩᱵ ᱠᱚᱜ ᱨᱮᱭᱟᱜ ᱠᱟᱛᱷᱟ ᱠᱟᱱᱟ᱾ ᱚᱱᱮ ᱚᱠᱚᱭᱴᱟᱜ ᱰᱟᱝᱨᱟ ᱫᱚ ᱵᱟᱨᱮ ᱤᱛᱟᱹᱫ ᱞᱟᱹᱜᱤᱫ ᱮ ᱵᱟᱪᱷᱟᱣ ᱴᱷᱤᱠ ᱟᱠᱟᱱ᱾ ᱢᱮᱱᱠᱷᱟᱱ ᱰᱟᱝᱨᱟ ᱪᱚᱴ ᱨᱮ ᱫᱮᱡ ᱠᱟᱛᱮ ᱛᱟᱨᱣᱟᱲᱤ ᱫᱟᱜ ᱨᱮᱭᱟᱜ ᱱᱩᱱᱟᱹᱜ ᱠᱟᱹᱢᱤ ᱫᱚ ᱵᱟᱝ ᱦᱩᱭ ᱫᱟᱲᱮᱭᱟᱜᱼᱟ᱾ ᱮᱱᱛᱮ ᱰᱟᱝᱨᱟ ᱫᱚ ᱵᱟᱭ ᱛᱷᱤᱨᱚᱜᱼᱟ, ᱫᱟᱹᱲ ᱜᱮᱭᱟᱭ᱾ ᱚᱱᱟᱛᱮ ᱰᱟᱝᱨᱟ ᱵᱚᱫᱚᱞ ᱛᱮ ᱟᱨᱟᱬ ᱠᱚ ᱫᱚᱦᱚᱭᱟ᱾ ᱟᱨᱟᱬ ᱫᱚ ᱰᱟᱝᱨᱟ ᱨᱮᱭᱟᱜ ᱪᱤᱱᱦᱟᱹ ᱠᱟᱱᱟ᱾ ᱛᱟᱨᱣᱟᱲᱤ ᱫᱟᱜ ᱵᱟᱵᱚᱫ ᱜᱟᱞᱢᱟᱨᱟᱣ ᱫᱚ ᱱᱚᱰᱮ ᱜᱮ ᱢᱩᱪᱟᱹᱫ ᱮᱱᱟ᱾ ᱡᱚᱛᱚ ᱠᱚ ᱡᱚᱦᱟᱨ, ᱟᱭᱢᱟ ᱥᱟᱨᱦᱟᱣ᱾